ᱤᱧ ᱫᱚ ᱢᱟᱹᱱ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱟᱥᱮᱠᱟ ᱳᱰᱤᱥᱟ ᱥᱟᱶᱛᱟ ᱢᱟᱰᱣᱟ ᱥᱩᱛᱨᱮᱛ᱾ ᱱᱤᱛᱚᱜ ᱚᱠᱛᱚ ᱨᱮᱱᱟᱝ ᱥᱟᱶᱛᱮ ᱚᱱᱠᱟ ᱫᱚ ᱪᱚᱞᱚᱛ ᱛᱟᱦᱮᱸ ᱠᱟᱱ ᱜᱮᱭᱟ ᱟᱨ ᱠᱚ ᱪᱚᱞᱚᱛᱚᱜ ᱠᱟᱱ ᱛᱟᱦᱮᱸᱫ ᱜᱮᱭᱟ᱾ ᱱᱤᱛᱚᱜ ᱛᱷᱟᱱᱟ, ᱯᱩᱞᱤᱥ, ᱠᱳᱨᱴ ᱠᱚᱪᱟᱹᱨᱤ ᱵᱟᱝᱠᱷᱟᱱ ᱫᱤᱠᱩ ᱫᱩᱣᱟᱹᱨ ᱫᱷᱟᱹᱵᱤᱡ ᱛᱮᱠᱷᱟᱱ ᱫᱚ ᱩᱯᱨᱩᱢ ᱥᱟᱠᱟᱢ ᱟᱹᱰᱤ ᱜᱮ ᱞᱟᱹᱠᱛᱤᱜ ᱠᱟᱱᱟ᱾ ᱡᱟᱦᱟᱸ ᱛᱤᱱ ᱨᱮᱜᱮ ᱚᱱᱟ ᱜᱮ ᱨᱟᱠᱟᱵ ᱠᱟᱱᱟ, ᱟᱢ ᱫᱚᱢ ᱚᱠᱚᱭ ᱠᱟᱱᱟ, ᱪᱮᱠᱟ ᱛᱮᱞᱮ ᱴᱷᱤᱠᱟᱹ ᱢᱮᱭᱟ? ᱛᱚ ᱚᱱᱟ ᱠᱷᱟᱹᱛᱤᱨ ᱩᱯᱨᱩᱢ ᱥᱟᱠᱟᱢ, ᱩᱱᱩᱨᱩᱢ ᱥᱟᱠᱟᱢ ᱮᱢᱚᱜᱚᱜ ᱠᱟᱱᱟ, ᱛᱟᱠᱤ ᱚᱱᱟ ᱛᱮᱠᱚ ᱩᱨᱩᱢᱚᱜ ᱢᱟ ᱟᱨ ᱠᱚ ᱴᱷᱤᱠᱟᱹᱜ ᱢᱟ᱾ ᱪᱤᱨᱜᱟᱹᱞ ᱨᱮᱭᱟᱜ ᱫᱚ ᱚᱱᱟ ᱟᱵᱚᱥᱥᱚᱠᱚ ᱯᱟᱲᱟᱣᱮᱱᱟ᱾ ᱱᱤᱛᱚᱜᱟᱜ ᱚᱠᱛᱚ ᱨᱮ ᱡᱟᱦᱟᱸ ᱛᱤᱱᱟᱹᱜ ᱟᱵᱚ ᱵᱚᱱ ᱥᱮᱪᱮᱫ ᱟᱠᱟᱱ ᱟᱨ ᱵᱟᱝ ᱵᱚᱱ ᱟᱹᱠᱤᱞ ᱟᱠᱟᱱ, ᱢᱮᱱᱠᱷᱟᱱ ᱚᱱᱟ ᱫᱤᱠᱩ ᱛᱮᱜᱮ ᱵᱚᱱ ᱥᱮᱪᱮᱫ ᱟᱠᱟᱱᱟ, ᱫᱤᱠᱩ ᱛᱮᱜᱮ ᱵᱚᱱ ᱥᱮᱪᱮᱫ ᱟᱠᱟᱱᱟ, ᱫᱤᱠᱩᱣᱟᱜ ᱜᱮᱵᱚᱱ ᱪᱮᱫ ᱡᱚᱝ ᱠᱟᱱᱟ᱾ ᱚᱱᱟ ᱨᱮᱱᱟᱝ ᱛᱟᱠ ᱧᱮᱞ ᱠᱟᱛᱮ ᱛᱤᱱᱟᱹᱜ ᱜᱟᱱ ᱱᱩᱠᱩ ᱱᱮᱛᱟ ᱠᱚ ᱢᱮᱱᱟᱜ ᱟᱠᱟᱫ ᱠᱚᱣᱟ, ᱢᱚᱱᱛᱨᱤ ᱠᱚ ᱢᱮᱱᱟᱜ ᱟᱠᱟᱫ ᱠᱚᱣᱟ, ᱱᱩᱠᱩ ᱟᱠᱚᱣᱟᱜ ᱯᱷᱟᱭᱫᱟ ᱦᱟᱥᱚᱞ ᱞᱟᱹᱜᱤᱫ ᱛᱮ ᱟᱵᱚᱨᱮᱱ ᱦᱚᱲ ᱠᱚ ᱵᱚᱱ ᱟᱹᱬᱤᱡ ᱦᱚᱪᱚᱜ ᱠᱟᱱᱟ ᱵᱚᱱ, ᱮᱱᱮᱡ ᱦᱚᱪᱚᱜ ᱠᱟᱱᱟ ᱵᱚᱱ᱾ ᱚᱠᱚᱭ ᱫᱚᱭ ᱢᱮᱛᱟ ᱵᱚᱱ ᱠᱟᱱᱟ, ᱚᱠᱚᱭ ᱫᱚᱵᱚᱱ ᱢᱮᱛᱟ ᱵᱚᱱ ᱠᱟᱱᱟ ᱡᱮ ᱱᱟᱣᱟ ᱰᱟᱦᱟᱨ, ᱫᱟᱜ ᱵᱚᱱ ᱵᱚᱸᱜᱟᱭᱟ, ᱤᱡ ᱵᱚᱱ ᱵᱚᱸᱜᱟᱭᱟ, ᱜᱩᱨᱤᱡ ᱵᱚᱱ ᱵᱚᱸᱜᱟᱭᱟ, ᱥᱩᱠᱨᱤ ᱰᱩᱸᱵᱩᱜ ᱵᱚᱱ ᱵᱚᱸᱜᱟᱭᱟ, ᱡᱟᱦᱟᱸ ᱠᱚ ᱢᱮᱛᱟ ᱵᱚᱱ ᱠᱟᱱᱟ ᱚᱱᱟ ᱜᱮᱵᱚᱱ ᱯᱟᱸᱡᱟᱭᱮᱫᱼᱟ᱾ ᱚᱱᱟ ᱠᱷᱟᱹᱛᱤᱨ ᱵᱚᱱ ᱟᱸᱡᱚᱢᱮᱫᱼᱟ ᱩᱱᱠᱩᱣᱟᱜ ᱠᱟᱛᱷᱟ, ᱥᱮᱪᱮᱫ ᱨᱮᱱᱟᱝ ᱚᱵᱷᱟᱵᱽ, ᱟᱹᱠᱤᱞ ᱨᱮᱱᱟᱝ ᱚᱵᱷᱟᱵᱽ᱾ ᱡᱟᱦᱟᱸᱭ ᱢᱮᱛᱟ ᱵᱚᱱ ᱠᱟᱱᱟ ᱚᱱᱟ ᱵᱷᱩᱞᱮ ᱢᱮᱛᱟᱢ ᱠᱟᱱᱟ ᱡᱮ ᱴᱷᱤᱠᱮ ᱢᱮᱛᱟᱢ ᱠᱟᱱᱟ, ᱚᱱᱟ ᱵᱟᱵᱚ ᱴᱷᱤᱠᱟᱹ ᱫᱟᱲᱮᱭᱟᱜ ᱠᱟᱱᱟ᱾ ᱮᱱᱠᱷᱟᱱ ᱟᱵᱚᱛᱮ ᱟᱵᱚ ᱵᱟᱵᱚ ᱩᱨᱩᱢᱚᱜ ᱠᱟᱱᱟ᱾ ᱵᱟᱵᱚ ᱩᱨᱩᱢᱚᱜ ᱠᱟᱱ ᱠᱷᱟᱹᱛᱤᱨ ᱛᱮ ᱟᱡ ᱵᱚᱱ ᱯᱟᱸᱡᱟᱭᱮ ᱠᱟᱱᱟ, ᱟᱡᱟᱜ ᱠᱟᱛᱷᱟ ᱵᱚ ᱟᱸᱡᱚᱢᱮᱜᱼᱟ᱾ ᱟᱢ ᱵᱟᱵᱟ ᱦᱚᱸᱢ ᱥᱩᱴᱤ ᱠᱟᱱ, ᱵᱷᱤᱛᱟᱹᱨ ᱨᱮᱦᱚᱸᱢ ᱤᱡᱮᱫ, ᱪᱮ ᱵᱟ ᱡᱟᱦᱮᱨ ᱨᱮᱦᱚᱸᱢ ᱤᱡᱮᱜᱼᱟ, ᱢᱟᱱᱮ ᱫᱷᱚᱨᱚᱢ ᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱱᱚᱣᱟ ᱜᱮ ᱢᱮᱱ ᱨᱮᱱᱟᱜ ᱢᱚᱨᱢᱚ ᱫᱚ ᱱᱚᱣᱟ ᱜᱮ ᱠᱟᱱᱟ, ᱟᱵᱚ ᱫᱚ ᱟᱵᱚᱣᱟᱜ ᱥᱮᱨᱣᱟ ᱫᱚ ᱥᱮᱫᱟᱭ ᱠᱷᱚᱱᱟᱜ ᱡᱟᱦᱟᱸ ᱦᱟᱯᱲᱟᱢ ᱠᱚ ᱟᱹᱜᱩ ᱟᱠᱟᱫ, ᱚᱱᱟ ᱜᱮ ᱛᱟᱵᱚᱱ, ᱚᱠᱟ ᱦᱚᱸ ᱱᱟᱣᱟ ᱫᱚ ᱵᱟᱝ ᱠᱟᱱᱟ᱾ ᱡᱟᱦᱟᱸᱭ ᱢᱮᱱᱟ ᱱᱟᱣᱟ ᱰᱟᱦᱟᱨ, ᱩᱱᱤ ᱠᱟᱹᱡ ᱵᱟᱭ ᱛᱩᱯᱩᱱᱟᱭ, ᱩᱱᱤ ᱠᱟᱹᱡ ᱡᱟᱝ ᱵᱟᱦᱟ ᱵᱟᱭ ᱛᱩᱯᱩᱭᱮᱜᱼᱟ? ᱡᱟᱝ ᱵᱟᱦᱟ ᱡᱩᱫᱤ ᱛᱩᱯᱩᱭᱮᱜᱼᱟᱭ, ᱛᱩᱯᱩᱱᱟᱹᱭ ᱜᱷᱟᱴ ᱨᱮ ᱛᱩᱯᱩᱭᱮᱜᱼᱟᱭ, ᱚᱱᱟ ᱥᱮᱫᱟᱭ ᱠᱚ ᱛᱮᱸᱜᱮᱱ ᱞᱮᱜᱼᱟ, ᱚᱱᱟ ᱜᱟᱰᱟ ᱨᱮ ᱛᱩᱯᱩᱭᱮᱜᱼᱟᱭ, ᱡᱟᱦᱟᱸ ᱜᱟᱰᱟ ᱥᱮᱫᱟᱭ ᱥᱤᱨᱤᱡᱽ ᱟᱠᱟᱱᱟ, ᱪᱟᱸᱫᱚ ᱵᱚᱸᱜᱟᱣᱟᱜ ᱥᱤᱨᱤᱡᱽ ᱠᱟᱱᱟ, ᱥᱤᱨᱡᱚᱱᱤᱭᱟᱹᱣᱟᱜ ᱥᱤᱨᱤᱡᱽ ᱠᱟᱱᱟ᱾ ᱥᱮᱫᱟᱭᱟᱜ ᱫᱚ ᱵᱟᱢ ᱮᱛᱚᱢ ᱮᱨᱮᱲ ᱫᱟᱲᱮᱭᱟᱜᱼᱟ ᱟᱨ ᱥᱮᱫᱟᱭᱟᱜ ᱱᱮᱣ ᱞᱮᱠᱟ ᱛᱮᱜᱮᱢ ᱦᱮᱡ ᱫᱟᱲᱮᱭᱟᱜᱼᱟ᱾ ᱟᱨᱦᱚᱸ ᱱᱤᱛᱚᱜ ᱱᱚᱣᱟ ᱠᱚ ᱢᱮᱱᱮᱫᱼᱟ, ᱡᱟᱦᱟᱸᱭ ᱛᱮᱦᱮᱧ ᱵᱷᱤᱛᱟᱹᱨ ᱨᱮᱵᱚᱱ ᱵᱚᱸᱜᱟᱭᱮ ᱠᱟᱱᱟ, ᱩᱱᱤ ᱫᱚ ᱜᱚᱡ ᱦᱚᱲ ᱠᱟᱱᱟ, ᱜᱚᱡ ᱦᱚᱲᱟᱜ ᱠᱟᱛᱷᱟ ᱪᱮᱫᱟᱜ ᱮᱢ ᱟᱸᱡᱚᱢᱮᱜᱼᱟ? ᱠᱟᱛᱷᱟ ᱦᱩᱭᱩᱜ ᱠᱟᱱᱟ, ᱜᱚᱡ ᱜᱩᱨ ᱞᱮᱱᱠᱷᱟᱱ ᱫᱚ ᱟᱵᱚ ᱫᱚ ᱩᱢᱩᱞ ᱵᱚᱱ ᱟᱫᱮᱨᱟ, ᱚᱱᱟ ᱛᱟᱵᱚᱱ ᱥᱮᱨᱣᱟ ᱢᱮᱱᱟᱜᱼᱟ᱾ ᱩᱢᱩᱞ ᱵᱚ ᱟᱫᱮᱨ ᱞᱮ ᱮᱱᱟᱝ ᱜᱮ ᱟᱵᱚᱨᱮᱱ ᱦᱟᱯᱲᱟᱢ ᱠᱚ ᱟᱨ ᱵᱟᱝ ᱡᱟᱹᱛᱤ ᱜᱩᱥᱴᱤ ᱵᱚᱸᱜᱟ ᱵᱩᱨᱩ ᱫᱚᱢ ᱵᱚᱸᱜᱟ ᱵᱩᱨᱩ ᱫᱟᱲᱮᱭᱟᱠᱚᱣᱟ᱾ ᱚᱱᱟ ᱯᱷᱟᱨᱟᱠ, ᱢᱟᱱᱮ ᱯᱷᱟᱨᱟᱠ ᱯᱷᱟᱨᱟᱠ ᱜᱮᱭᱟ᱾ ᱡᱟᱦᱮᱨ ᱵᱚᱸᱜᱟ ᱢᱤᱫ ᱞᱮᱠᱟ ᱨᱮ ᱢᱮᱱᱟᱜ ᱟᱠᱟᱫ ᱠᱚᱣᱟ, ᱵᱷᱤᱛᱟᱹᱨ ᱨᱮ ᱵᱷᱤᱛᱟᱹᱨ ᱵᱚᱸᱜᱟ ᱢᱮᱱᱟᱜ ᱟᱠᱟᱫ ᱠᱚᱣᱟ᱾ ᱵᱷᱤᱛᱟᱹᱨ ᱵᱚᱸᱜᱟ ᱫᱚ ᱱᱩᱠᱩ ᱜᱩᱥᱴᱤ ᱵᱚᱸᱜᱟ ᱠᱟᱱᱟ ᱠᱚ, ᱩᱱᱠᱩ ᱜᱮ ᱱᱟᱦᱟᱜ ᱦᱟᱯᱲᱟᱢ ᱠᱚ ᱠᱟᱱᱟ ᱵᱚᱱ ᱢᱮᱛᱟᱣ ᱠᱟᱱᱟ᱾ ᱱᱚᱝᱠᱟ ᱜᱮ ᱟᱵᱚᱣᱟᱜ ᱚᱱᱟ ᱫᱚ ᱯᱟᱹᱨᱤᱥ ᱟᱹᱱᱩᱡ ᱦᱟᱹᱴᱤᱧ ᱢᱮᱱᱟᱜ ᱟᱠᱟᱫᱟ᱾ ᱟᱜᱟᱨ ᱡᱩᱫᱤ ᱵᱷᱤᱛᱟᱹᱨ ᱵᱚᱸᱜᱟ ᱵᱟᱵᱚᱱ ᱥᱮᱵᱟ ᱠᱚᱣᱟ, ᱮᱱᱠᱷᱟᱱ ᱯᱟᱹᱨᱤᱥ ᱟᱹᱱᱩᱡ ᱡᱟᱦᱟᱸ ᱦᱟᱹᱯᱟᱹᱴᱤᱧ ᱢᱮᱱᱟᱜᱼᱟ, ᱵᱚᱸᱜᱟ ᱵᱩᱨᱩ ᱦᱟᱹᱴᱤᱧ ᱢᱮᱱᱟᱜᱼᱟ, ᱤᱧ ᱫᱩᱧ ᱦᱮᱢᱵᱨᱚᱢ ᱠᱟᱱᱟ, ᱟᱞᱮ ᱴᱟᱺᱰᱤ ᱵᱚᱸᱜᱟ ᱱᱚᱝᱠᱟᱱᱟᱭ, ᱜᱚᱲᱟ ᱵᱚᱸᱜᱟ ᱱᱚᱝᱠᱟ, ᱱᱩᱠᱩ ᱫᱚᱠᱚ ᱢᱩᱨᱢᱩ ᱠᱟᱱᱟ, ᱱᱩᱭ ᱫᱚ ᱴᱟᱺᱰᱤ ᱵᱚᱸᱜᱟ ᱱᱚᱝᱠᱟᱱᱤᱡ ᱠᱟᱱᱟ, ᱜᱚᱲᱟ ᱵᱚᱸᱜᱟ ᱱᱚᱝᱠᱟᱱᱤᱡ ᱠᱟᱱᱟ, ᱟᱵᱮ ᱵᱚᱸᱜᱟ ᱱᱚᱝᱠᱟᱱᱤᱡ ᱠᱟᱱᱟ, ᱟᱯᱟᱱ ᱟᱹᱯᱤᱱ ᱜᱮᱭᱟ᱾ ᱡᱩᱫᱤ ᱟᱵᱚᱱ ᱵᱷᱤᱛᱟᱹᱨ ᱨᱮ ᱦᱟᱺᱰᱤ ᱵᱟᱵᱚᱱ ᱵᱚᱸᱜᱟᱭᱟ, ᱮᱱᱠᱷᱟᱱ ᱱᱩᱠᱩ ᱡᱟᱦᱟᱸ ᱯᱟᱹᱨᱤᱥ ᱟᱹᱱᱩᱡ ᱵᱚᱸᱜᱟ ᱵᱩᱨᱩ ᱠᱚ ᱦᱟᱹᱴᱤᱧ ᱦᱚᱴᱚ ᱟᱠᱟᱫ ᱵᱚᱱ ᱫᱚ, ᱱᱩᱠᱩ ᱵᱚᱸᱜᱟ ᱵᱩᱨᱩ ᱠᱚ ᱢᱩᱪᱟᱹᱫᱚᱜ ᱛᱟᱵᱚᱱᱟ᱾ ᱱᱩᱠᱩ ᱵᱚᱸᱜᱟ ᱵᱩᱨᱩ ᱠᱚ ᱢᱩᱪᱟᱹᱫ ᱞᱮᱱᱠᱷᱟᱱ ᱟᱵᱚ ᱵᱚᱱ ᱵᱟᱜᱟᱦᱤᱜᱼᱟ, ᱨᱩᱣᱟᱹ ᱟᱡᱟᱨ ᱵᱚᱞᱚᱱᱟ᱾ ᱛᱟᱭᱚᱢ ᱫᱚ ᱡᱟᱦᱟᱸᱭ ᱢᱮᱛᱟ ᱵᱚᱱ ᱠᱟᱱᱟ ᱫᱟᱜ ᱵᱚᱸᱜᱟ, ᱮᱢᱟᱱ ᱵᱚᱸᱜᱟ, ᱩᱱᱠᱩ ᱟᱱᱛᱮ ᱟᱵᱚᱣᱟᱜ ᱫᱷᱚᱨᱚᱢ ᱠᱚ ᱱᱟᱨᱵᱟ ᱠᱷᱟᱨᱟᱯᱟᱭ ᱛᱟᱵᱚᱱᱟ, ᱜᱩᱥᱴᱤ ᱵᱚᱸᱜᱟ ᱠᱚ ᱠᱷᱟᱨᱟᱯ ᱠᱚ ᱛᱟᱵᱚᱱᱟ᱾ ᱛᱟᱭᱚᱢ ᱫᱚ ᱵᱟᱹᱭ ᱵᱟᱹᱭ ᱠᱚ ᱚᱨ ᱤᱫᱤ ᱵᱚᱱᱟ, ᱫᱮᱞᱟ ᱚᱸᱰᱮ ᱫᱚ ᱟᱹᱰᱤ ᱥᱚᱠᱛᱚ ᱯᱮ ᱨᱩᱣᱟᱹᱜ ᱠᱟᱱᱟ, ᱟᱞᱮᱭᱟᱜ ᱫᱷᱚᱨᱚᱢ ᱛᱮ ᱦᱤᱡᱩᱜ ᱯᱮ, ᱫᱮᱞᱟ ᱟᱞᱮᱭᱟᱜ ᱫᱷᱚᱨᱚᱢ ᱛᱮ ᱦᱤᱡᱩᱜ ᱯᱮ, ᱚᱸᱰᱮ ᱫᱤᱱ ᱯᱮ ᱨᱩᱣᱟᱹᱜ ᱠᱟᱱᱟ᱾ ᱩᱱᱠᱩ ᱛᱟᱠ ᱠᱚ ᱧᱟᱢᱟ᱾ ᱱᱩᱠᱩ ᱢᱤᱢᱤᱫᱴᱟᱝ ᱛᱤᱱᱟᱹᱜ ᱪᱚ ᱮᱡᱮᱱᱴ ᱠᱚ ᱵᱮᱱᱟᱣ ᱟᱠᱟᱫ ᱠᱚᱣᱟ ᱟᱵᱚᱣᱟᱜ ᱥᱟᱶᱛᱟ ᱞᱟᱯᱟ ᱞᱩᱸᱰᱟᱹ ᱞᱟᱹᱜᱤᱫ, ᱟᱵᱚᱣᱟᱜ ᱫᱷᱚᱨᱚᱢ ᱞᱟᱯᱟ ᱞᱩᱸᱰᱟᱹ ᱞᱟᱹᱜᱤᱫ᱾ ᱚᱲᱟᱜ ᱢᱟᱲᱟᱝ ᱠᱚ ᱨᱟᱹᱯᱩᱫᱮᱜᱼᱟ, ᱫᱷᱚᱨᱚᱢ ᱠᱚ ᱨᱟᱹᱯᱩᱫᱮᱜᱼᱟ, ᱪᱷᱤᱱᱜᱟᱹᱣ ᱞᱮᱱᱠᱷᱟᱱ ᱵᱚᱱ, ᱚᱱᱟ ᱪᱷᱤᱱᱜᱟᱹᱣ ᱨᱮᱭᱟᱜ ᱯᱷᱟᱭᱫᱟ ᱟᱠᱚ ᱠᱚ ᱤᱫᱤᱭᱮᱜᱼᱟ᱾ ᱟᱪᱪᱷᱟ᱾ ᱟᱹᱫᱤᱵᱟᱹᱥᱤ ᱫᱚ ᱚᱠᱚᱭ ᱵᱟᱭ ᱵᱤᱨᱳᱫᱟ? ᱥᱟᱱᱛᱟᱲ ᱫᱚ ᱢᱤᱫᱴᱟᱝ ᱡᱟᱹᱛᱤ ᱠᱟᱱᱟ, ᱢᱩᱰᱟᱹ ᱫᱚ ᱢᱤᱫᱴᱟᱝ ᱡᱟᱹᱛᱤ ᱠᱟᱱᱟ, ᱞᱟᱲᱠᱟ ᱫᱚ ᱢᱤᱫᱴᱟᱝ ᱡᱟᱹᱛᱤ ᱠᱟᱱᱟ, ᱜᱟᱹᱲ ᱦᱚᱸ ᱢᱤᱫᱴᱟᱝ ᱡᱟᱹᱛᱤ ᱠᱟᱱᱟ, ᱵᱟᱵᱲᱮ ᱦᱚᱸ ᱢᱤᱫᱴᱟᱝ ᱡᱟᱹᱛᱤ ᱠᱟᱱᱟ᱾ ᱟᱹᱫᱤᱵᱟᱹᱥᱤ ᱥᱚᱢᱟᱡᱽ ᱡᱟᱦᱟᱸ ᱢᱮᱱᱟᱜ ᱠᱚᱣᱟ, ᱟᱹᱫᱤᱵᱟᱹᱥᱤ ᱫᱚ ᱢᱤᱫᱴᱟᱝ ᱡᱟᱹᱛᱤ ᱠᱟᱱᱟ᱾ ᱟᱹᱰᱤ ᱫᱤᱱ ᱠᱷᱚᱱᱟᱜ ᱡᱟᱦᱟᱸ ᱵᱚᱥᱠᱚᱫ ᱠᱟᱛᱮ ᱱᱚᱣᱟ ᱫᱷᱟᱹᱨᱛᱤ ᱨᱮ ᱢᱮᱱᱟᱜ ᱟᱠᱟᱫ ᱵᱚᱱᱟ, ᱩᱱᱠᱩ ᱫᱚᱵᱚᱱ ᱟᱹᱫᱤᱵᱟᱹᱥᱤ ᱠᱟᱱᱟ᱾ ᱟᱹᱰᱤ ᱫᱤᱱ ᱠᱷᱚᱱ ᱡᱟᱦᱟᱸ ᱵᱟᱥᱟ ᱠᱟᱛᱮ ᱢᱮᱱᱟᱜ ᱟᱠᱟᱫ ᱵᱚᱱᱟ ᱱᱚᱣᱟ ᱫᱷᱟᱹᱨᱛᱤ ᱨᱮ, ᱩᱱᱠᱩ ᱫᱚᱵᱚᱱ ᱟᱹᱫᱤᱵᱟᱹᱥᱤ ᱠᱟᱱᱟ᱾ ᱚᱱᱟ ᱫᱚ ᱡᱟᱹᱛᱤ ᱠᱟᱱ ᱛᱟᱵᱚᱱᱟ, ᱟᱵᱚᱣᱟᱜ ᱩᱯᱨᱩᱢ ᱠᱟᱱ ᱛᱟᱵᱚᱱᱟ᱾ ᱚᱱᱟ ᱫᱚ ᱫᱷᱚᱨᱚᱢ ᱫᱚ ᱵᱟᱝ ᱠᱟᱱᱟ᱾ ᱫᱷᱚᱨᱚᱢ ᱫᱚ ᱚᱱᱟ ᱠᱚ ᱢᱮᱛᱟᱜᱼᱟ, ᱥᱮᱵᱟ ᱥᱮᱨᱣᱟ ᱟᱹᱱᱩᱡ ᱛᱮ ᱡᱟᱦᱟᱸᱢ ᱵᱚᱸᱜᱟ ᱵᱩᱨᱩᱭᱮᱫᱼᱟ, ᱟᱨ ᱚᱱᱟ ᱵᱚᱸᱜᱟ ᱵᱩᱨᱩ ᱫᱣᱟᱨᱟ ᱛᱮ ᱡᱟᱦᱟᱸ ᱡᱤᱣᱤ ᱡᱟᱹᱛᱤ ᱛᱟᱢ ᱫᱩᱜ ᱛᱟᱦᱮᱱ ᱠᱟᱱᱟ, ᱫᱩᱜ ᱵᱟᱧᱪᱟᱣ ᱛᱟᱦᱮᱱ ᱠᱟᱱᱟ, ᱟᱢᱟᱜ ᱡᱤᱣᱤ ᱛᱟᱢ ᱫᱚᱦᱚ ᱧᱟᱢᱚᱜ ᱦᱚᱨᱮᱢ ᱧᱟᱢᱮᱜᱼᱟ, that is ᱫᱷᱚᱨᱚᱢ, ᱚᱱᱟᱜᱮ ᱫᱷᱚᱨᱚᱢ ᱫᱚ᱾ ᱟᱹᱫᱤᱵᱟᱹᱥᱤ ᱫᱚ ᱡᱟᱹᱛᱤ ᱠᱟᱱᱟ᱾ ᱢᱮᱱᱠᱷᱟᱱ ᱟᱵᱚᱣᱟᱜ ᱥᱟᱨᱱᱟ ᱫᱷᱚᱨᱚᱢ ᱞᱟᱹᱜᱤᱫ ᱟᱵᱚ ᱵᱚᱱ ᱪᱷᱩᱴᱟᱹᱣ ᱟᱠᱟᱱᱟ, ᱢᱮᱱᱠᱷᱟᱱ ᱩᱱᱠᱩ ᱚᱱᱟ ᱫᱷᱚᱨᱚᱢ, ᱥᱟᱨᱱᱟ ᱫᱷᱚᱨᱚᱢ ᱜᱮᱡᱮᱨ ᱞᱟᱹᱜᱤᱫ ᱛᱮ, ᱥᱟᱨᱱᱟ ᱫᱷᱚᱨᱚᱢ ᱜᱮᱡᱮᱨ ᱞᱟᱹᱜᱤᱫ ᱛᱮ ᱫᱟᱜ ᱠᱚ ᱵᱚᱸᱜᱟ ᱦᱚᱪᱚᱭᱮᱫ ᱵᱚᱱᱟ, ᱩᱱᱠᱩ ᱟᱹᱫᱤᱵᱟᱹᱥᱤ ᱫᱷᱚᱨᱚᱢ ᱠᱚ ᱵᱤᱠᱟᱹᱣᱮᱫ, ᱚᱠᱚᱭ ᱥᱟᱹᱨᱤ ᱫᱷᱚᱨᱚᱢ ᱠᱚ ᱵᱤᱠᱟᱹᱣ ᱦᱚᱪᱚᱭᱮᱫ ᱠᱚᱣᱟ᱾ ᱛᱚ ᱱᱚᱜᱼᱚᱭ ᱱᱚᱣᱟ ᱵᱷᱮᱯᱮᱫ ᱟᱞᱚ ᱦᱤᱡᱩᱜ ᱞᱟᱹᱜᱤᱫ ᱛᱮ, ᱢᱤᱫᱚᱜ ᱞᱟᱹᱜᱤᱫ ᱛᱮᱜᱮ ᱱᱚᱣᱟ ᱮᱣᱟᱨᱱᱮᱥ ᱟᱨ ᱩᱱᱠᱩ ᱫᱨᱤᱲᱦᱚ ᱵᱤᱨᱳᱫᱷ ᱫᱚ᱾ ᱟᱨ ᱡᱚᱛᱚ ᱫᱤᱱ ᱜᱮ ᱵᱤᱨᱳᱫᱷ ᱟᱠᱟᱭ ᱛᱟᱦᱮᱱᱟ ᱟᱥᱮᱠᱟ, ᱞᱚᱭᱮᱱ ᱴᱷᱩᱭᱮᱱ, ᱜᱩᱨᱩ ᱜᱚᱢᱠᱮ ᱡᱟᱦᱟᱸ ᱰᱟᱦᱟᱨ ᱛᱮ ᱟᱹᱭᱩᱨ ᱟᱠᱟᱫ ᱵᱚᱱᱟᱭ, ᱦᱟᱯᱲᱟᱢ ᱠᱚᱣᱟᱜ ᱡᱟᱦᱟᱸ ᱰᱟᱦᱟᱨ ᱢᱮᱱᱟᱜ ᱟᱹᱜᱩᱣᱟ ᱥᱮᱫᱟᱭ ᱠᱷᱚᱱᱟᱜ, ᱚᱱᱟ ᱰᱟᱦᱟᱨ ᱡᱩᱫᱤ ᱵᱚᱱ ᱢᱩᱪᱟᱹᱫ ᱠᱮᱜᱼᱟ, ᱟᱵᱚᱣᱟᱜ ᱩᱯᱨᱩᱢ ᱜᱮ ᱢᱩᱪᱟᱹᱫᱚᱜᱼᱟ᱾ ᱚᱱᱟ ᱩᱯᱨᱩᱢ ᱵᱟᱧᱪᱟᱣ ᱞᱟᱹᱜᱤᱫ ᱛᱮᱜᱮ ᱵᱟᱹᱲᱤᱡᱟᱜ ᱫᱚ ᱵᱤᱨᱳᱫᱷ ᱦᱩᱭᱩᱜ ᱠᱟᱱᱟ, ᱱᱟᱯᱟᱭᱟᱜ ᱫᱚ ᱥᱮᱵᱟ ᱦᱩᱭᱩᱜ ᱠᱟᱱᱟ, ᱟᱨ ᱮᱣᱟᱨᱱᱮᱥ ᱱᱚᱝᱠᱟ ᱪᱮᱸᱜᱷᱟᱣ ᱦᱩᱭᱩᱜ ᱠᱟᱱᱟ, ᱪᱤᱨᱜᱟᱹᱞ ᱦᱩᱭᱩᱜ ᱠᱟᱱᱟ᱾ ᱥᱩᱨᱡᱚ ᱥᱤᱝ ᱵᱮᱥᱨᱟ ᱦᱤᱡᱩᱜ ᱠᱟᱱᱟᱭ ᱱᱚᱣᱟ ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ, ᱵᱤᱥᱩᱭ ᱡᱟᱯᱟᱜ, ᱵᱟᱹᱰᱷᱩᱱᱤᱭᱟᱹ ᱰᱟᱹᱦᱤᱨᱮ ᱚᱠᱟ ᱟᱹᱫᱤᱵᱟᱹᱥᱤ ᱫᱷᱚᱨᱚᱢ ᱤᱫᱤ ᱠᱟᱛᱮ ᱜᱟᱞᱚᱪ ᱞᱟᱹᱜᱤᱫ ᱯᱮᱲᱟ ᱞᱮᱠᱟᱛᱮ ᱠᱚ ᱱᱮᱣᱛᱟ ᱟᱠᱟᱫᱮᱭᱟ᱾ ᱩᱱᱤ ᱦᱤᱡᱩᱜ ᱠᱟᱱᱟᱭ᱾ ᱢᱮᱱᱠᱷᱟᱱ ᱫᱩᱠ ᱱᱚᱣᱟ ᱵᱩᱡᱷᱟᱹᱜᱼᱟ, ᱥᱩᱨᱡᱚ ᱥᱤᱝ ᱵᱮᱥᱨᱟ ᱛᱮᱦᱮᱧ ᱫᱷᱟᱹᱵᱤᱡ ᱟᱡ ᱵᱟᱭ ᱴᱷᱤᱠᱟᱹ ᱫᱟᱲᱮᱭᱟᱜ ᱠᱟᱱᱟ ᱟᱡ ᱫᱚ ᱚᱠᱟ ᱡᱟᱹᱛᱤ ᱨᱤᱱᱤᱡ ᱦᱚᱲ ᱠᱟᱱᱟᱭ᱾ ᱟᱡ ᱫᱚᱭ ᱚᱠᱚᱭ ᱠᱟᱱᱟ, ᱟᱡ ᱨᱤᱱ ᱫᱚᱠᱚ ᱚᱠᱚᱭ ᱠᱚ ᱠᱟᱱᱟ ᱟᱨ ᱟᱡᱟᱜ ᱫᱚ ᱪᱮᱫ ᱠᱚ ᱠᱟᱱᱟ, ᱛᱮᱦᱮᱧ ᱫᱷᱟᱹᱵᱤᱡ ᱵᱟᱭ ᱵᱟᱲᱟᱭᱟ᱾ ᱩᱱᱟᱹᱜ ᱢᱟᱨᱟᱝ ᱞᱤᱰᱟᱨ ᱦᱩᱭ ᱠᱟᱛᱮ ᱟᱡ ᱵᱟᱨᱭᱟ ᱯᱮᱭᱟ ᱥᱚᱝᱥᱛᱷᱟ ᱛᱟᱭ ᱢᱮᱱᱟᱜᱼᱟ, ᱥᱚᱝᱜᱚᱴᱷᱚᱱ ᱛᱟᱭ ᱢᱮᱱᱟᱜᱼᱟ, ᱟᱹᱰᱤ ᱢᱟᱨᱟᱝ ᱦᱩᱞᱮ ᱪᱟᱞᱟᱣ ᱫᱟᱲᱮᱭᱟᱜ ᱠᱟᱱ ᱛᱟᱦᱮᱸᱫ᱾ ᱛᱚ ᱩᱱᱟᱹᱜ ᱢᱟᱨᱟᱝ ᱦᱚᱲ ᱦᱩᱭ ᱠᱟᱛᱮ ᱟᱡ ᱛᱮᱦᱮᱧ ᱟᱡᱛᱮ ᱟᱡ ᱵᱟᱭ ᱩᱨᱩᱢᱚᱜ ᱠᱟᱱᱟ, ᱚᱱᱟ ᱟᱹᱰᱤ ᱢᱟᱨᱟᱝ, ᱟᱹᱰᱤ ᱡᱳᱨ ᱫᱩᱠ ᱵᱩᱡᱷᱟᱹᱜ ᱠᱟᱱᱟ᱾ ᱪᱮᱫᱟᱜ ᱪᱮ ᱥᱩᱨᱡᱚ ᱥᱤᱝ ᱫᱚ ᱡᱟᱹᱛᱤ ᱞᱟᱹᱜᱤᱫ ᱟᱹᱰᱤ ᱢᱟᱨᱟᱝ ᱦᱚᱲ ᱠᱟᱱᱟᱭ ᱦᱩᱱᱟᱹᱝ, ᱟᱹᱰᱤ ᱢᱟᱹᱱᱟᱱ ᱦᱚᱲ ᱠᱟᱱᱟᱭ ᱦᱩᱱᱟᱹᱝ᱾ ᱠᱟᱨᱚᱱ ᱫᱚ ᱱᱚᱣᱟ ᱠᱟᱱᱟ, ᱱᱚᱣᱟ ᱫᱩᱠ ᱵᱩᱡᱷᱟᱹᱜ ᱠᱟᱱᱟ, ᱥᱩᱨᱡᱚ ᱥᱤᱝ ᱵᱮᱥᱨᱟ ᱢᱚᱥᱡᱤᱫ ᱡᱩᱫᱤ ᱪᱟᱞᱟᱜ ᱠᱟᱱᱟᱭ, ᱯᱟᱴᱷᱟᱱ ᱞᱮᱠᱟ ᱴᱩᱯᱨᱤ ᱦᱚᱨᱚᱜᱮᱜᱼᱟᱭ᱾ ᱜᱤᱨᱡᱟ ᱡᱩᱫᱤ ᱪᱟᱞᱟᱜ ᱠᱟᱱᱟᱭ, ᱩᱱᱠᱩ ᱯᱷᱟᱫᱚᱨ ᱠᱚ ᱞᱮᱠᱟ ᱯᱩᱸᱰ ᱟᱛᱮ ᱫᱚᱛᱚᱜ ᱠᱟᱱᱟᱭ ᱟᱨ ᱠᱨᱚᱥ ᱪᱤᱱᱦᱟᱹᱭ ᱦᱚᱨᱚᱜᱮᱜᱼᱟ᱾ ᱡᱩᱫᱤ ᱟᱡ ᱢᱚᱱᱫᱤᱨᱮ ᱪᱟᱞᱟᱜ ᱠᱟᱱᱟ, ᱮᱱᱠᱷᱟᱱ ᱫᱚ ᱱᱚᱝᱠᱟ ᱟᱨᱟᱜ ᱥᱤᱸᱫᱩᱨ ᱴᱤᱠᱞᱤ ᱞᱟᱜᱟᱣᱮᱜᱼᱟᱭ ᱟᱨ ᱜᱮᱨᱣᱟ ᱵᱚᱥᱛᱨᱚᱭ ᱦᱚᱨᱚᱜᱮᱜᱼᱟ᱾ ᱢᱮᱱᱮᱫ ᱫᱚ ᱱᱚᱣᱟ ᱜᱮ ᱠᱟᱱᱟ, ᱡᱟᱦᱟᱸ ᱟᱠᱷᱲᱟᱭ ᱪᱟᱞᱟᱜ ᱠᱟᱱᱟ, ᱚᱱᱟ ᱟᱠᱷᱲᱟ ᱜᱮ ᱚᱱᱟ ᱫᱷᱚᱨᱚᱢᱮ ᱞᱟᱹᱭᱮᱜᱼᱟ᱾ ᱡᱩᱫᱤ ᱥᱟᱹᱨᱤ ᱫᱷᱚᱨᱚᱢ ᱠᱚᱠᱚ ᱦᱚᱦᱚᱣᱟᱭ ᱠᱟᱱᱟ ᱟᱠᱷᱲᱟ, ᱚᱸᱰᱮ ᱜᱮ ᱢᱮᱱᱟ, "ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ᱾" ᱡᱩᱫᱤ ᱟᱨᱦᱚᱸ ᱩᱱᱠᱩ ᱟᱹᱫᱤᱵᱟᱹᱥᱤ ᱵᱟᱞᱟ ᱫᱷᱚᱨᱚᱢ ᱴᱷᱮᱱ ᱠᱚ ᱪᱟᱞᱟᱜ, ᱦᱚᱦᱚᱣᱟᱭ ᱠᱟᱱᱟ ᱠᱚ, ᱚᱸᱰᱮ ᱢᱮᱱᱟ, "ᱟᱵᱚᱣᱟᱜ ᱫᱷᱚᱨᱚᱢ ᱫᱚ ᱟᱹᱫᱤᱵᱟᱹᱥᱤ ᱫᱷᱚᱨᱚᱢ᱾" ᱡᱩᱫᱤ ᱟᱵᱚ ᱵᱚᱱ ᱦᱚᱦᱚᱣᱟᱭ ᱠᱟᱱᱟ, ᱚᱸᱰᱮ ᱢᱮᱱᱟ, "ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ᱾" ᱮᱱᱠᱷᱟᱱ ᱩᱱᱤ ᱫᱚ ᱚᱠᱟ ᱥᱮᱫᱤᱡ ᱦᱚᱲ ᱠᱟᱱᱟᱭ? ᱡᱟᱸᱜᱟ ᱛᱟᱭ ᱫᱚ ᱥᱟᱹᱨᱤ ᱫᱷᱚᱨᱚᱢ ᱨᱮ, ᱦᱚᱲᱢᱚ ᱛᱟᱭ ᱫᱚ ᱥᱟᱨᱱᱟ ᱫᱷᱚᱨᱚᱢ ᱨᱮ, ᱟᱨ ᱵᱚᱦᱚᱜ ᱛᱟᱭ ᱫᱚ ᱟᱨᱦᱚᱸ ᱟᱹᱫᱤᱵᱟᱹᱥᱤ ᱫᱷᱚᱨᱚᱢ ᱨᱮ᱾ ᱡᱩᱫᱤ ᱢᱤᱫᱴᱟᱝ, ᱩᱱᱤ ᱫᱚ ᱱᱚᱣᱟ ᱠᱷᱟᱹᱛᱤᱨ ᱱᱚᱣᱟ ᱵᱟᱲᱟᱭ ᱧᱟᱢᱮᱱᱟ, ᱩᱱᱤ ᱫᱚ ᱢᱤᱫᱴᱟᱝ ᱱᱮᱛᱟ ᱠᱟᱱᱟᱭ᱾ ᱱᱮᱛᱟ ᱫᱚᱠᱚ ᱩᱱᱠᱩ ᱠᱚ ᱠᱟᱱᱟ, ᱦᱚᱲ ᱟᱹᱲᱡᱷᱟᱹᱣ ᱠᱚ ᱠᱟᱱᱟ ᱠᱚ, ᱦᱚᱲ ᱵᱷᱩᱞᱟᱹᱣ ᱠᱚ ᱠᱟᱱᱟ ᱠᱚ, ᱦᱚᱲ ᱟᱹᱬᱤᱡ ᱠᱚ ᱠᱟᱱᱟ ᱠᱚ, ᱦᱚᱲ ᱮᱲᱮ ᱠᱚ ᱠᱟᱱᱟ ᱠᱚ᱾ ᱩᱱᱤ ᱫᱚ ᱦᱚᱲᱮ ᱟᱹᱬᱤᱡ ᱠᱚᱣᱟ, ᱦᱚᱲᱮ ᱮᱲᱮ ᱠᱚᱣᱟ, ᱡᱟᱦᱟᱸ ᱥᱮᱫ ᱫᱤᱞ ᱚᱱᱛᱮ ᱪᱷᱩᱨᱤ, ᱡᱟᱦᱟᱸ ᱥᱮᱫ ᱥᱚᱢᱚᱨᱛᱷᱚᱱ ᱟᱡ ᱚᱱᱛᱮ ᱨᱚᱲᱮᱜᱼᱟᱭ᱾ ᱢᱮᱱᱠᱷᱟᱱ ᱦᱚᱲ ᱡᱩᱢᱤᱫᱤᱡ ᱫᱚᱭ ᱵᱟᱝ ᱠᱟᱱᱟ, ᱫᱷᱚᱨᱚᱢ ᱡᱩᱢᱤᱫᱤᱡ ᱦᱚᱸᱭ ᱵᱟᱝ ᱠᱟᱱᱟ, ᱥᱟᱶᱛᱟ ᱡᱩᱢᱤᱫᱤᱡ ᱦᱚᱸᱭ ᱵᱟᱝ ᱠᱟᱱᱟ᱾ ᱢᱟᱹᱡᱷᱤ ᱯᱟᱨᱜᱟᱱᱟ ᱱᱩᱠᱩ ᱫᱚ ᱪᱤᱞᱤ ᱦᱚᱸ ᱵᱟᱭ ᱩᱨᱩᱢ ᱠᱚᱣᱟ ᱩᱱᱤ ᱫᱚ᱾ ᱥᱟᱹᱨᱤᱜᱮ ᱡᱩᱫᱤ ᱩᱱᱤ ᱩᱨᱩᱢ ᱠᱚᱣᱟ, ᱮᱱᱠᱷᱟᱱ ᱟᱵᱚᱣᱟᱜ ᱥᱮᱵᱟ ᱥᱮᱨᱣᱟ ᱞᱟᱭᱼᱞᱟᱠᱪᱟᱨᱮ ᱩᱭᱦᱟᱹᱨᱟ᱾ ᱪᱮᱠᱟᱛᱮ ᱡᱟᱦᱟᱸ ᱟᱠᱷᱲᱟ ᱨᱮ ᱛᱟᱦᱮᱱ ᱠᱟᱱᱟᱭ, ᱟᱡ ᱫᱚ ᱚᱱᱟ ᱫᱷᱚᱨᱚᱢᱮ ᱧᱩᱛᱩᱢᱮᱜᱼᱟ᱾ ᱟᱯᱮ ᱤᱭᱩᱴᱩᱵᱽ ᱨᱮ ᱥᱟᱨᱪ ᱯᱮ, ᱯᱷᱮᱥᱵᱩᱠ ᱨᱮ ᱥᱟᱨᱪ ᱛᱟᱵᱚᱱ ᱯᱮ᱾ ᱢᱤᱫ ᱫᱷᱟᱣ ᱫᱚᱭ ᱢᱮᱱ ᱟᱠᱟᱫᱼᱟ, ᱟᱹᱫᱤᱵᱟᱹᱥᱤ ᱫᱷᱚᱨᱚᱢ ᱠᱟᱱ ᱛᱟᱵᱚᱱᱟ ᱟᱵᱚᱣᱟᱜ ᱥᱟᱱᱛᱟᱲ ᱟᱹᱫᱤᱵᱟᱹᱥᱤ ᱠᱚᱣᱟᱜ ᱫᱚ᱾ ᱢᱤᱫ ᱫᱷᱟᱣ ᱫᱚᱭ ᱢᱮᱱᱮᱜᱼᱟ, ᱥᱟᱹᱨᱤ ᱫᱷᱚᱨᱚᱢ ᱠᱟᱱ ᱛᱟᱵᱚᱱᱟ ᱟᱹᱫᱤᱵᱟᱹᱥᱤ ᱠᱚᱣᱟᱜ ᱫᱚ᱾ ᱟᱨᱦᱚᱸ ᱢᱤᱫ ᱫᱷᱟᱣ ᱫᱚᱭ ᱢᱮᱱᱮᱜᱼᱟ, ᱟᱹᱫᱤᱵᱟᱹᱥᱤ ᱫᱷᱚᱨᱚᱢ ᱠᱟᱱ ᱛᱟᱵᱚᱱᱟ ᱟᱵᱚ ᱟᱹᱫᱤᱵᱟᱹᱥᱤ ᱠᱚᱣᱟᱜ ᱫᱚ᱾ ᱱᱚᱜᱼᱚᱭ ᱱᱚᱝᱠᱟ ᱵᱟᱨᱭᱟ ᱯᱮᱭᱟ ᱨᱚᱲ ᱫᱚ ᱟᱹᱰᱤ ᱫᱩᱠ ᱵᱩᱡᱷᱟᱹᱜ ᱠᱟᱱᱟ᱾ ᱟᱵᱚ ᱦᱚᱲ ᱜᱮ ᱵᱷᱮᱣᱱᱟᱭᱮᱫ ᱵᱚᱱᱟᱭ᱾ ᱤᱧ ᱫᱚ ᱱᱚᱣᱟ ᱜᱤᱧ ᱢᱮᱱᱟ, ᱱᱚᱝᱠᱟ ᱡᱟᱦᱟᱸᱭ ᱦᱚᱲᱮ ᱦᱤᱨᱤᱡ ᱯᱟᱹᱥᱤᱨ ᱵᱚᱱᱟ, ᱱᱚᱝᱠᱟ ᱡᱟᱦᱟᱸᱭ ᱦᱚᱲᱮ ᱵᱷᱮᱣᱱᱟ ᱵᱚᱱᱟ, ᱱᱩᱠᱩ ᱫᱚ ᱟᱞᱚᱵᱚᱱ ᱯᱟᱸᱡᱟ ᱠᱚᱢᱟ᱾ ᱵᱮᱱᱟᱣ ᱟᱠᱟᱫ ᱚᱱᱟ ᱞᱟᱹᱜᱤᱫ ᱛᱮᱫᱚ ᱥᱟᱨᱦᱟᱣ ᱜᱮ, ᱞᱮᱠᱤᱱ ᱚᱞᱪᱤᱠᱤ ᱪᱮᱫ ᱠᱷᱟᱹᱛᱤᱨ ᱚᱯᱮᱞ ᱟᱠᱟᱱᱟ, ᱪᱮᱫ ᱦᱟᱨᱟ ᱵᱩᱨᱩ ᱞᱟᱹᱜᱤᱫ ᱚᱯᱮᱞ ᱟᱠᱟᱱᱟ, ᱱᱚᱣᱟ ᱯᱟᱞᱮᱫ ᱟᱹᱠᱤᱱᱟᱜ ᱯᱟᱹᱨᱥᱤ ᱦᱟᱛᱟᱝ ᱨᱮ ᱵᱟᱭ ᱵᱚᱞᱚ ᱟᱠᱟᱱᱟ᱾ ᱱᱚᱣᱟ ᱡᱩᱫᱤ ᱦᱩᱱᱟᱹᱝ ᱵᱚᱞᱚ ᱠᱚᱜᱼᱟ, ᱦᱩᱰᱤᱧ ᱦᱩᱰᱤᱧ ᱞᱟᱠᱪᱟᱨ ᱥᱮᱨᱮᱧ ᱠᱤᱱ ᱯᱟᱲᱦᱟᱣ ᱧᱟᱢ ᱢᱟ, ᱮᱱᱠᱷᱟᱱ ᱚᱞᱪᱤᱠᱤ ᱵᱤᱨᱫᱟᱹᱜᱟᱲ ᱡᱟᱦᱟᱸᱭ ᱵᱮᱨᱮᱫ ᱟᱠᱟᱫᱼᱟ, ᱴᱷᱤᱠᱟᱹ ᱧᱟᱢᱟ ᱠᱤᱱ ᱚᱞ ᱪᱤᱠᱤ ᱫᱚ ᱪᱮᱫ ᱠᱷᱟᱹᱛᱤᱨ ᱞᱚᱲᱟᱜ ᱠᱟᱱᱟ ᱟᱨ ᱪᱮᱫ ᱞᱟᱹᱠᱛᱤᱜ ᱠᱟᱱᱟ᱾ ᱟᱥᱲᱟ ᱫᱚᱠᱤᱱ ᱵᱮᱨᱮᱫ ᱟᱠᱟᱫᱼᱟ, ᱵᱤᱨᱫᱟᱹᱜᱟᱲ ᱠᱤᱱ ᱵᱮᱨᱮᱫ ᱟᱠᱟᱫᱼᱟ, ᱚᱱᱟ ᱞᱟᱹᱜᱤᱫ ᱫᱚ ᱥᱟᱨᱦᱟᱣ ᱡᱳᱜᱽᱜᱚ ᱜᱮ᱾ ᱤᱠᱷᱟᱹᱱ ᱪᱮᱫ ᱠᱷᱟᱹᱛᱤᱨ ᱚᱱᱟ ᱟᱹᱰᱤ ᱡᱳᱨ ᱞᱚᱲᱟᱜ ᱠᱟᱱᱟ ᱟᱨ ᱞᱟᱹᱠᱛᱤᱜ ᱠᱟᱱᱟ, ᱚᱱᱟ ᱫᱚ ᱯᱟᱞᱮᱱ ᱵᱚᱦᱚᱜ ᱨᱮ ᱛᱟᱹᱠᱤᱱ ᱵᱟᱭ ᱵᱚᱞᱚ ᱟᱠᱟᱱᱟ᱾ ᱡᱩᱫᱤ ᱦᱩᱱᱟᱹᱝ ᱵᱚᱞᱚ ᱠᱚᱜᱼᱟ, ᱮᱱᱠᱷᱟᱱ 50ᱴᱤ ᱫᱷᱚᱨᱚᱢ ᱫᱚ ᱦᱩᱱᱟᱹᱝ ᱵᱟᱹᱠᱤᱱ ᱞᱟᱹᱭ ᱟᱹᱪᱩᱨᱟ᱾ ᱟᱪᱪᱷᱟ᱾ ᱜᱩᱨᱩ ᱜᱚᱢᱠᱮ ᱫᱚ ᱱᱚᱣᱟᱭ ᱢᱮᱱ ᱟᱠᱟᱫᱼᱟ, ᱟᱵᱚᱣᱟᱜ ᱚᱞ ᱪᱤᱠᱤ ᱦᱚᱛᱮ ᱛᱮᱫᱚ ᱟᱵᱚᱣᱟᱜ ᱡᱟᱹᱛᱤ ᱵᱟᱧᱪᱟᱣᱜᱼᱟ, ᱟᱵᱚᱣᱟᱜ ᱫᱷᱚᱨᱚᱢ ᱵᱟᱧᱪᱟᱣᱜᱼᱟ, ᱥᱟᱨᱱᱟ ᱫᱷᱚᱨᱚᱢ ᱵᱟᱧᱪᱟᱣᱜᱼᱟ᱾ ᱪᱟᱸᱫᱚ ᱦᱚᱸ ᱤᱱᱟᱹᱜᱮ ᱵᱟᱭ ᱱᱟᱣᱟ ᱟᱠᱟᱱᱟ, ᱢᱟᱨᱮ ᱜᱮᱭᱟᱭ᱾ ᱫᱤᱥᱚᱢ ᱦᱚᱸ ᱤᱱᱟᱹᱜᱮ ᱵᱟᱭ ᱱᱟᱣᱟ ᱟᱠᱟᱱᱟ, ᱢᱟᱨᱮ ᱜᱮᱭᱟ᱾ ᱱᱟᱹᱭ, ᱱᱟᱞᱟ, ᱦᱚᱭ ᱦᱤᱸᱥᱤᱫ ᱡᱚᱛᱚᱣᱟᱜ ᱢᱟᱨᱮ ᱜᱮᱭᱟ, ᱚᱠᱟ ᱦᱚᱸ ᱵᱟᱭ ᱱᱟᱣᱟ ᱟᱠᱟᱱᱟ᱾ ᱢᱮᱱᱠᱷᱟᱱ ᱫᱤᱥᱚᱢ ᱦᱚᱸ ᱤᱱᱟᱹᱜᱮ, ᱨᱟᱭ ᱦᱚᱸ ᱤᱱᱟᱹᱜᱮ, ᱪᱟᱸᱫᱚ ᱦᱚᱸ ᱤᱱᱟᱹᱜᱮ, ᱵᱚᱸᱜᱟ ᱦᱚᱸ ᱤᱱᱠᱩ ᱜᱮ ᱵᱟᱠᱚ ᱵᱚᱫᱚᱞ ᱟᱠᱟᱱᱟ᱾ ᱤᱠᱷᱟᱹᱱ ᱦᱟᱱᱟ ᱱᱚᱣᱟᱢ ᱵᱚᱫᱚᱞᱟ ᱪᱮᱫ ᱠᱷᱟᱹᱛᱤᱨ? ᱦᱟᱱᱟ ᱱᱚᱣᱟ ᱠᱚ ᱵᱚᱫᱚᱞᱮᱫ ᱵᱚᱱᱟ, ᱱᱟᱣᱟ ᱰᱟᱦᱟᱨᱮᱫ ᱵᱚᱱᱟ ᱠᱚ, ᱢᱟᱨᱮ ᱰᱟᱦᱟᱨ ᱢᱮᱱᱟᱜ, ᱢᱟᱨᱮᱱᱟᱜ ᱛᱟᱵᱚᱱ ᱡᱟᱦᱟᱸ ᱢᱮᱱᱟᱜᱼᱟ, ᱢᱮᱱᱟᱜᱼᱟ, ᱢᱮᱱᱠᱷᱟᱱ ᱟᱨᱦᱚᱸ ᱠᱚ ᱱᱟᱣᱟ ᱦᱚᱪᱚᱭᱮᱫ ᱵᱚᱱᱟ᱾ ᱢᱮᱱᱠᱷᱟᱱ ᱥᱤᱨᱡᱚᱱ ᱫᱚᱭ ᱢᱤᱫᱴᱟᱝ ᱜᱮᱭᱟ, ᱩᱱᱤ ᱫᱚᱭ ᱢᱟᱨᱮ ᱜᱮᱭᱟ, ᱟᱨ ᱥᱤᱨᱡᱚᱱᱤᱭᱟᱹ ᱦᱚᱸᱭ ᱢᱟᱨᱮ ᱜᱮᱭᱟ᱾ ᱮᱱᱠᱷᱟᱱ ᱚᱱᱟ ᱰᱟᱦᱟᱨ ᱜᱮ ᱟᱵᱚ ᱯᱟᱸᱡᱟ ᱦᱩᱭ ᱟᱵᱚᱱᱟ᱾ ᱚᱱᱟ ᱰᱟᱦᱟᱨ ᱫᱚᱢ ᱧᱟᱢᱟ ᱠᱮᱵᱚᱞ ᱚᱞᱪᱤᱠᱤ ᱨᱮ, ᱜᱩᱨᱩ ᱜᱚᱢᱠᱮᱭᱟᱜ ᱦᱚᱨ ᱰᱟᱦᱟᱨ ᱛᱮᱜᱮ᱾ ᱚᱱᱟᱜᱮ ᱥᱮᱢᱞᱮᱫ ᱫᱚᱭ ᱢᱮᱱᱮᱫ ᱠᱟᱱᱟ᱾ ᱥᱮᱢᱞᱮᱫ ᱫᱚ ᱢᱤᱫᱴᱟᱝ ᱢᱟᱫᱽᱫᱷᱚᱢ ᱠᱟᱱᱟᱭ᱾ ᱱᱩᱠᱩ ᱢᱟᱹᱡᱷᱤ ᱠᱚ, ᱯᱟᱨᱜᱟᱱᱟ ᱠᱚ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱟᱨ ᱥᱟᱶᱛᱟ ᱢᱟᱹᱡᱷᱤ ᱠᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱱᱩᱠᱩ ᱢᱤᱫ ᱛᱮ ᱦᱤᱡᱩᱜ ᱨᱮᱱᱟᱝ ᱜᱮ, ᱱᱩᱠᱩ ᱢᱤᱫ ᱛᱮ ᱦᱤᱡᱩᱜ ᱨᱮᱱᱟᱝ ᱜᱮ ᱟᱨ ᱢᱤᱫ ᱴᱷᱮᱱ ᱢᱤᱫ ᱛᱟᱲ ᱛᱮ ᱛᱟᱲᱟᱢ ᱨᱮᱭᱟᱜ ᱜᱮ ᱟᱨ ᱢᱤᱫ ᱫᱷᱟᱣ ᱛᱮ ᱠᱟᱹᱢᱤ ᱦᱚᱨᱟ ᱟᱛᱨᱮ ᱨᱮᱭᱟᱜ ᱜᱮ ᱦᱚᱨ ᱰᱟᱦᱟᱨᱮ ᱩᱫᱩᱜ ᱟᱠᱚ ᱠᱟᱱᱟ᱾ ᱛᱚᱵᱮ ᱮᱱᱟᱝ ᱜᱮ ᱟᱵᱚᱣᱟᱜ ᱞᱟᱭᱼᱞᱟᱠᱪᱟᱨ ᱟᱨ ᱫᱷᱚᱨᱚᱢ ᱵᱟᱧᱪᱟᱣ ᱛᱟᱦᱮᱱᱟ ᱢᱮᱱᱛᱮ ᱜᱩᱨᱩ ᱜᱚᱢᱠᱮ ᱢᱮᱱ ᱟᱠᱟᱫᱼᱟᱭ᱾ ᱚᱱᱟ ᱠᱷᱟᱹᱛᱤᱨ ᱜᱮ ᱱᱚᱣᱟ ᱟᱥᱮᱠᱟ ᱛᱚᱦᱚᱨ ᱛᱮ ᱟᱵᱚ ᱱᱚᱣᱟ ᱠᱟᱹᱢᱤ ᱦᱚᱨᱟ ᱵᱚᱱ ᱟᱛᱨᱮ ᱟᱠᱟᱫᱼᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾